ᱥᱟᱱᱟᱢ ᱠᱚ ᱡᱚᱦᱟᱨ᱾ ᱥᱟᱱᱟᱢ ᱠᱷᱚᱡ ᱢᱟᱲᱟᱝ ᱨᱮ ᱛᱤᱦᱤᱧ ᱟᱵᱚᱣᱟᱜ ᱫᱤᱥᱚᱢ ᱤᱭᱩᱴᱤᱭᱩᱵᱽ ᱪᱮᱱᱮᱞ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱣᱮᱥᱴ ᱵᱟᱝᱜᱟᱞ ᱢᱟᱞᱫᱟ ᱡᱳᱱ ᱨᱮ ᱡᱟᱦᱟᱸ ᱜᱮ ᱞᱤᱰᱟᱨ ᱠᱚ ᱢᱮᱱᱟᱜ ᱠᱚ, ᱟᱵᱚᱣᱟᱜ ᱫᱤᱥᱚᱢ ᱤᱭᱩᱴᱤᱭᱩᱵᱽ ᱪᱮᱱᱮᱞ ᱯᱟᱦᱴᱟ ᱥᱮᱫ ᱠᱷᱚᱡ ᱟᱹᱰᱤ ᱥᱟᱭ ᱥᱟᱭ ᱥᱟᱨᱦᱟᱣ ᱞᱮ ᱮᱢᱟ ᱯᱮ ᱠᱟᱱᱟ᱾ ᱟᱨ ᱱᱚᱣᱟ ᱥᱟᱨᱦᱟᱣ ᱫᱚ ᱱᱚᱣᱟ ᱠᱷᱟᱹᱛᱤᱨ ᱞᱮ ᱮᱢᱮᱫ ᱠᱟᱱᱟ ᱛᱤᱦᱤᱧ, ᱥᱮ ᱱᱚᱣᱟ ᱠᱷᱟᱹᱛᱤᱨ ᱞᱮ ᱮᱢᱟ ᱯᱮ ᱠᱟᱱᱟ, ᱱᱚᱣᱟ ᱵᱟᱰᱟᱭ ᱠᱟᱜ ᱫᱚᱨᱠᱟᱨ ᱠᱟᱱᱟ ᱡᱮ ᱚᱱᱮ ᱢᱮᱱ ᱞᱮᱠᱟ ᱡᱟᱦᱟᱸᱭ ᱜᱮ ᱵᱩᱜᱤᱭ ᱠᱟᱹᱢᱤᱭᱟ, ᱮᱱᱮᱠᱷᱟᱱ ᱵᱤᱪᱟᱹᱨ ᱠᱟᱛᱮ ᱮ ᱧᱮᱞᱟ ᱟᱵᱚᱣᱟᱜ ᱫᱤᱥᱚᱢ ᱤᱭᱩᱴᱤᱭᱩᱵᱽ ᱪᱮᱱᱮᱞ ᱡᱮ ᱚᱠᱟᱴᱟᱜ ᱫᱚ ᱛᱤᱱᱟᱹᱜ ᱵᱩᱜᱤ ᱟᱨ ᱚᱠᱟᱴᱟᱜ ᱫᱚ ᱛᱤᱱᱟᱹᱜ ᱵᱟᱹᱲᱤᱡ᱾ ᱢᱮᱱᱠᱷᱟᱱ ᱵᱩᱜᱤ ᱫᱚ ᱱᱚᱣᱟ ᱜᱮ ᱧᱮᱞ ᱮᱱᱟ, ᱢᱟᱞᱫᱟ ᱨᱮ RSS ᱦᱚᱛᱮᱡ ᱛᱮ ᱱᱩᱠᱩ ᱟᱵᱚ ᱟᱹᱫᱤᱵᱟᱹᱥᱤ ᱥᱟᱱᱛᱟᱞ ᱠᱚ ᱦᱤᱱᱫᱩᱣᱟᱜ ᱯᱨᱚᱛᱷᱟ ᱞᱮᱠᱟᱛᱮ RSS ᱠᱚ ᱱᱚᱣᱟ ᱜᱚᱱᱚ ᱵᱤᱵᱟᱦ ᱠᱚ ᱦᱩᱭ ᱦᱚᱪᱚᱭᱮᱫ ᱠᱟᱱ ᱛᱟᱦᱮᱱᱟ᱾ ᱜᱚᱱᱚ ᱵᱤᱵᱟᱦ ᱫᱚ ᱡᱟᱦᱟᱸ ᱫᱚ ᱦᱤᱱᱫᱤ ᱛᱮ ᱫᱚ ᱱᱚᱛᱮ ᱫᱚᱠᱚ ᱢᱮᱱ ᱠᱮᱭᱟ ᱚᱱᱟ ᱠᱟᱱᱭᱟᱫᱟᱱ ᱵᱟᱯᱞᱟ᱾ ᱚᱱᱟ ᱫᱚ ᱚᱱᱟ ᱡᱤᱞᱟ ᱣᱟᱭᱤᱡ ᱠᱚᱨᱮ ᱠᱚ ᱵᱟᱯᱞᱟ ᱠᱚᱣᱟ᱾ ᱱᱚᱣᱟ ᱨᱮᱱᱟᱜ ᱦᱚᱸ ᱯᱨᱚᱥᱤᱰᱤᱝ ᱢᱮᱱᱟᱜᱼᱟ, ᱱᱤᱭᱚᱢ ᱢᱮᱱᱟᱜᱼᱟ, ᱱᱤᱭᱚᱢ ᱠᱮ ᱛᱚᱦᱚᱛ ᱜᱮ ᱵᱟᱯᱞᱟ᱾ ᱢᱮᱱᱠᱷᱟᱱ ᱠᱟᱛᱷᱟ ᱫᱚ ᱱᱚᱝᱠᱟ ᱟᱠᱟᱱᱟ ᱡᱮ ᱚᱸᱰᱮ ᱱᱩᱠᱩ RSS ᱦᱚᱛᱮᱡ ᱛᱮ ᱩᱱᱠᱩ 100 ᱡᱚᱲᱟ ᱠᱷᱚᱡ ᱰᱷᱮᱨ ᱵᱟᱹᱦᱩ ᱡᱟᱢᱟᱭ ᱚᱸᱰᱮ ᱚᱱᱟ ᱦᱤᱱᱫᱩ ᱯᱨᱚᱛᱷᱟ ᱞᱮᱠᱟᱛᱮ ᱦᱤᱱᱫᱩ ᱨᱮᱱ ᱵᱟᱵᱲᱮ ᱦᱚᱛᱮᱡ ᱛᱮ ᱠᱚ ᱵᱟᱯᱞᱟᱭᱮᱫ ᱠᱚ ᱛᱟᱦᱮᱱᱟ᱾ ᱟᱨ ᱱᱚᱣᱟ ᱵᱟᱯᱞᱟ ᱨᱮ ᱯᱩᱨᱟᱹ ᱣᱮᱥᱴ ᱵᱟᱝᱜᱟᱞ ᱵᱷᱤᱛᱨᱤ ᱨᱮ ᱡᱮ ᱥᱟᱱᱛᱟᱞ ᱠᱚᱣᱟᱜ ᱱᱤᱭᱚᱢ, ᱫᱷᱚᱨᱚᱢ, ᱟᱹᱨᱤᱪᱟᱹᱞᱤ, ᱵᱮᱵᱚᱦᱟᱨ, ᱪᱷᱩᱛ, ᱪᱷᱟᱹᱴᱭᱟᱹᱨ, ᱜᱚᱡ ᱜᱩᱨ, ᱵᱷᱟᱸᱰᱟᱱ ᱡᱚᱛᱚ ᱜᱮ ᱦᱤᱱᱫᱩ ᱯᱨᱚᱛᱷᱟ ᱠᱷᱚᱡ ᱫᱚ ᱡᱩᱫᱟᱹ ᱜᱮᱭᱟ᱾ ᱟᱨ ᱵᱟᱯᱞᱟ ᱡᱩᱫᱤ ᱦᱩᱭᱩᱜᱼᱟ, ᱛᱚ ᱥᱟᱱᱛᱟᱲ ᱥᱚᱢᱟᱡᱽ ᱨᱮᱫᱚ ᱡᱩᱫᱟᱹ ᱜᱮᱵᱚᱱ ᱵᱟᱯᱞᱟᱜᱼᱟ᱾ ᱟᱵᱚ ᱢᱟ ᱱᱟᱭᱠᱮ ᱢᱟᱹᱡᱷᱤ ᱦᱚᱛᱮ ᱛᱮᱵᱚᱱ ᱵᱟᱯᱞᱟᱜᱼᱟ᱾ ᱟᱨ ᱤᱛᱤᱭᱟᱫᱤ ᱟᱵᱚᱣᱟᱜ ᱥᱚᱢᱟᱡᱽ ᱨᱮ ᱡᱟᱦᱟᱸ ᱜᱮ ᱢᱮᱱᱟᱜ ᱠᱚ, ᱢᱟᱹᱡᱷᱤ ᱠᱟᱱ, ᱱᱟᱭᱠᱮ ᱠᱟᱱ, ᱡᱚᱜᱽ ᱢᱟᱹᱡᱷᱤ ᱠᱟᱱ, ᱠᱩᱰᱟᱹᱢ ᱠᱟᱱ, ᱜᱚᱰᱮᱛ ᱠᱟᱱ, ᱯᱟᱨᱟᱱᱤᱠ ᱠᱟᱱ, ᱱᱩᱠᱩ ᱠᱚ ᱦᱚᱛᱮᱡ ᱛᱮ ᱟᱵᱚᱣᱟᱜ ᱵᱟᱯᱞᱟ ᱯᱟᱨᱚᱢᱚᱜᱼᱟ᱾ ᱛᱚ ᱛᱤᱦᱤᱧ ᱢᱟᱞᱫᱟ ᱡᱳᱱ ᱨᱮ ᱚᱸᱰᱮ RSS ᱦᱚᱛᱮᱡ ᱛᱮ, ᱵᱟᱵᱲᱮ ᱦᱚᱛᱮᱡ ᱛᱮ ᱵᱟᱯᱞᱟ ᱦᱩᱭᱩᱜ ᱠᱟᱱ ᱛᱟᱦᱮᱱᱟ, ᱢᱚᱱᱰᱚᱯ ᱠᱚ ᱵᱮᱱᱟᱣ ᱟᱠᱟᱫ ᱛᱟᱦᱮᱱᱟ, ᱪᱷᱟᱢᱰᱟᱣ ᱟᱠᱟᱫ ᱛᱟᱦᱮᱱ ᱠᱚ᱾ ᱚᱸᱰᱮ ᱚᱱᱟ ᱠᱞᱟᱥ, ᱚᱱᱟ ᱠᱚᱞᱚᱥ ᱤᱭᱟᱹ ᱠᱚ ᱟᱹᱜᱩ ᱟᱠᱟᱫ ᱛᱟᱦᱮᱱᱟ, ᱪᱩᱠᱟᱹᱜ ᱠᱚ ᱟᱹᱜᱩ ᱟᱠᱟᱫ ᱛᱟᱦᱮᱱᱟ, ᱫᱚᱦᱚ ᱯᱮᱨᱮᱡ ᱟᱠᱟᱫ ᱛᱟᱦᱮᱱ ᱠᱚ᱾ ᱛᱚ ᱥᱟᱶᱛᱟ ᱥᱚᱢᱟᱡᱽ ᱵᱟᱧᱪᱟᱣᱤᱭᱟᱹ ᱫᱚ ᱚᱠᱚᱭ ᱵᱚᱱ ᱢᱮᱛᱟ ᱠᱚᱣᱟ ᱟᱨ ᱥᱟᱶᱛᱟ ᱥᱚᱢᱟᱡᱽ ᱵᱟᱝ ᱵᱟᱧᱪᱟᱣᱤᱭᱟᱹ ᱫᱚ ᱚᱠᱚᱭᱴᱟᱜ ᱵᱚᱱ ᱢᱮᱛᱟ ᱠᱚᱣᱟ? ᱢᱮᱱᱠᱷᱟᱱ ᱱᱚᱝᱠᱟᱱ ᱥᱟᱠᱥ ᱠᱚ ᱧᱮᱞ ᱱᱟ, ᱡᱟᱦᱟᱸ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱞᱤᱰᱟᱨ ᱜᱮ ᱪᱟᱞᱟᱣ ᱠᱟᱛᱮ ᱚᱸᱰᱮ ᱥᱚᱠᱛᱚ ᱠᱚ ᱵᱤᱨᱳᱫᱷ ᱠᱮᱫᱟ ᱟᱨ ᱵᱤᱨᱳᱫᱷ ᱠᱟᱛᱮ ᱚᱸᱰᱮ ᱠᱚ ᱢᱮᱱ ᱠᱮᱫᱟ ᱡᱮ ᱟᱞᱮ ᱥᱟᱶᱛᱟ ᱥᱚᱢᱟᱡᱽ ᱨᱮᱱᱟᱝ ᱵᱟᱯᱞᱟ ᱫᱚ ᱱᱚᱝᱠᱟ ᱫᱚ ᱵᱟᱝ ᱠᱟᱱᱟ, ᱱᱚᱣᱟ ᱫᱚ ᱜᱟᱞᱟᱛ ᱠᱟᱱᱟ, ᱫᱮᱱ ᱭᱟ ᱯᱤᱴᱟᱹᱣ ᱠᱚᱯᱮ ᱥᱟᱱᱟᱢ ᱱᱩᱠᱩ ᱫᱚ, ᱵᱟᱝᱠᱷᱟᱱ ᱟᱵᱚᱣᱟᱜ ᱥᱚᱢᱟᱡᱽ ᱠᱚ ᱵᱟᱹᱲᱤᱡ ᱪᱟᱵᱟᱭᱟ᱾ ᱛᱚ ᱚᱸᱰᱮ ᱪᱟᱞᱟᱣ ᱠᱟᱛᱮ ᱥᱤᱫᱷᱟᱹ ᱛᱮ ᱢᱚᱱᱰᱚᱯ ᱠᱚᱠᱚ ᱫᱟᱞ ᱚᱴᱟᱝ ᱪᱟᱵᱟ ᱠᱮᱫᱟ ᱠᱚ, ᱛᱷᱟᱹᱭᱟᱹ ᱚᱴᱟᱝ ᱪᱟᱵᱟ ᱠᱮᱫᱟ ᱠᱚ, ᱥᱟᱱᱟᱢ ᱠᱚᱞᱚᱥ ᱠᱚ ᱭᱟ ᱥᱟᱱᱟᱢ ᱚᱱᱟ ᱛᱤᱛᱨᱤ ᱪᱩᱠᱟᱹᱜ ᱠᱚ ᱡᱟᱦᱟᱸ ᱠᱚ ᱟᱹᱜᱩ ᱟᱠᱟᱫ ᱛᱟᱦᱮᱸᱱ ᱱᱩᱠᱩ ᱫᱤᱠᱩ ᱦᱚᱛᱮᱡ ᱛᱮ, ᱮᱴᱟᱝ ᱪᱷᱟᱹᱛᱤᱠ ᱥᱚᱢᱟᱡᱽ ᱦᱚᱛᱮᱡ ᱛᱮ, ᱚᱠᱟ ᱥᱮ ᱵᱟᱵᱲᱟ ᱵᱟᱵᱲᱟ ᱠᱚ ᱫᱟᱹᱲ ᱟᱫ ᱪᱟᱵᱟᱭᱮᱱᱟ ᱠᱚ, ᱥᱟᱱᱟᱢ ᱵᱟᱹᱦᱩ ᱡᱟᱢᱟᱭ ᱦᱚᱸ ᱚᱠᱟ ᱥᱮᱫ ᱪᱚᱠᱚ ᱟᱹᱛᱠᱤᱨ ᱪᱟᱵᱟ ᱠᱮᱫ ᱠᱚᱣᱟ ᱥᱟᱱᱟᱢ᱾ ᱱᱚᱣᱟ ᱞᱟᱹᱜᱤᱫ ᱛᱮ, ᱥᱟᱶᱛᱟ ᱥᱚᱢᱟᱡᱽ ᱵᱟᱧᱪᱟᱣ ᱞᱟᱹᱜᱤᱫ ᱛᱮ ᱥᱮ ᱥᱟᱶᱛᱟ ᱥᱚᱢᱟᱡᱽ ᱨᱮ ᱚᱱᱟ ᱜᱟᱞᱟᱛ ᱦᱩᱭᱩᱜ ᱠᱟᱱ ᱠᱷᱤᱞᱟᱯ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱞᱤᱰᱟᱨ ᱡᱩᱫᱤ ᱢᱟᱞᱫᱟ ᱡᱳᱱ ᱨᱮᱱ ᱡᱩᱫᱤ ᱛᱤᱦᱤᱧ ᱠᱚ ᱵᱤᱪᱟᱹᱨ ᱠᱮᱫᱟ, ᱚᱸᱰᱮ ᱠᱚ ᱪᱟᱞᱟᱣ ᱮᱱᱟ, ᱚᱱᱟ ᱠᱚ ᱵᱤᱨᱳᱫᱷ ᱠᱮᱫᱟ, ᱱᱚᱣᱟ ᱞᱟᱹᱜᱤᱫ ᱛᱮ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱯᱟᱦᱴᱟ ᱠᱷᱚᱡ ᱥᱟᱭ ᱥᱟᱭ ᱥᱟᱨᱦᱟᱣ᱾ ᱱᱚᱝᱠᱟ ᱜᱮ ᱥᱟᱶᱛᱟ ᱥᱚᱢᱟᱡᱽ ᱨᱮ ᱡᱟᱦᱟᱸᱭ ᱵᱟᱹᱲᱤᱡ ᱠᱚ ᱠᱟᱹᱢᱤ ᱠᱷᱟᱡ, ᱱᱚᱣᱟ ᱨᱮᱱᱟᱝ ᱯᱚᱨᱤᱢᱟᱱ ᱫᱚ ᱱᱚᱝᱠᱟ ᱦᱩᱭᱩᱜ ᱞᱟᱹᱠᱛᱤ ᱠᱟᱱᱟ᱾ ᱱᱚᱣᱟ ᱫᱚ ᱠᱩᱥᱤ ᱨᱮᱱᱟᱝ ᱠᱟᱛᱷᱟ ᱠᱟᱱᱟ ᱡᱮ ᱥᱟᱶᱛᱟ ᱥᱚᱢᱟᱡᱽ ᱵᱟᱧᱪᱟᱣ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱠᱚ ᱞᱟᱦᱟᱭᱮᱱᱟ, ᱢᱮᱱᱠᱷᱟᱱ ᱫᱩᱠ ᱨᱮᱱᱟᱝ ᱠᱟᱛᱷᱟ ᱫᱚ ᱛᱤᱦᱤᱧ ᱱᱚᱣᱟ ᱠᱟᱱᱟ ᱡᱮ ᱥᱟᱶᱛᱟ ᱥᱚᱢᱟᱡᱽ ᱵᱟᱧᱪᱟᱣ ᱞᱟᱹᱜᱤᱫ ᱛᱮ ᱠᱚᱢ ᱥᱮ ᱠᱚᱢ ᱥᱮᱠᱲᱳ ᱥᱚᱝᱜᱚᱴᱷᱚᱱ ᱢᱮᱱᱟᱜ ᱠᱚᱣᱟ ᱱᱚᱰᱮ᱾ ᱚᱠᱚᱭ ᱫᱚᱭ ᱢᱮᱱᱮᱫ ᱠᱟᱱᱟ ᱡᱮ ᱥᱟᱶᱛᱟ ᱨᱮᱱᱟᱝ ᱫᱷᱚᱨᱚᱢ ᱫᱚ ᱱᱚᱝᱠᱟ ᱠᱟᱱᱟ, ᱚᱠᱚᱭ ᱫᱚᱭ ᱢᱮᱱᱫᱟ ᱥᱟᱶᱛᱟ ᱨᱮᱱᱟᱝ ᱞᱟᱠᱪᱟᱨ ᱱᱚᱝᱠᱟ ᱠᱟᱱᱟ, ᱚᱠᱚᱭ ᱫᱚᱭ ᱢᱮᱱᱫᱟ ᱥᱟᱶᱛᱟ ᱨᱮᱱᱟᱝ ᱥᱮᱢᱞᱮᱫ ᱱᱚᱝᱠᱟ ᱦᱩᱭᱩᱜ ᱫᱚᱨᱠᱟᱨ ᱠᱟᱱᱟ, ᱚᱠᱚᱭ ᱫᱚᱭ ᱢᱮᱱᱮᱫ ᱠᱟᱱᱟ ᱥᱟᱶᱛᱟ ᱨᱮᱱᱟᱝ ᱟᱹᱨᱤᱪᱟᱹᱞᱤ ᱱᱚᱝᱠᱟ ᱠᱟᱱᱟ, ᱚᱠᱚᱭ ᱫᱚᱭ ᱢᱮᱱᱮᱫ ᱠᱟᱱᱟ ᱥᱟᱶᱛᱟ ᱨᱮᱱᱟᱝ ᱥᱟᱥᱚᱱ ᱵᱮᱵᱚᱥᱛᱷᱟ ᱱᱚᱝᱠᱟ ᱠᱟᱱᱟ, ᱚᱠᱚᱭ ᱫᱚᱭ ᱢᱮᱱᱮᱫ ᱠᱟᱱᱟ ᱥᱟᱶᱛᱟ ᱨᱮᱱᱟᱝ ᱤᱛᱤᱭᱟᱫᱤ ᱠᱚ ᱱᱚᱝᱠᱟ ᱠᱟᱱᱟ᱾ ᱛᱚ ᱛᱤᱦᱤᱧ ᱥᱮᱠᱲᱳ ᱥᱚᱝᱜᱚᱴᱷᱚᱱ ᱢᱮᱱᱟᱜ ᱠᱚᱣᱟ, ᱛᱤᱦᱤᱧ ᱥᱟᱭ ᱛᱮ ᱥᱚᱝᱜᱚᱴᱷᱚᱱ ᱢᱮᱱᱟᱜ ᱠᱚᱣᱟ ᱥᱟᱶᱛᱟ ᱥᱚᱢᱟᱡᱽ ᱵᱟᱧᱪᱟᱣ ᱞᱟᱹᱜᱤᱫ ᱛᱮ᱾ ᱛᱚ ᱛᱤᱦᱤᱧ RSS ᱦᱚᱛᱮᱡ ᱛᱮ ᱦᱤᱱᱫᱩ ᱯᱨᱚᱛᱷᱟ ᱞᱮᱠᱟᱛᱮ ᱟᱵᱚᱨᱮᱱ ᱦᱚᱲ ᱠᱚ ᱵᱟᱯᱞᱟᱭᱮᱫ ᱠᱚᱣᱟ ᱠᱚ, ᱤᱫᱤᱭᱮᱫ ᱠᱚᱣᱟ ᱠᱚ, ᱦᱚᱨᱤᱵᱚᱞ ᱟᱠᱚ ᱠᱟᱱᱟ ᱠᱚ ᱚᱸᱰᱮ ᱵᱟᱵᱲᱮ ᱦᱚᱛᱮᱡ ᱛᱮ᱾ ᱛᱚ ᱛᱤᱦᱤᱧ ᱢᱤᱫᱴᱮᱡ ᱥᱚᱝᱜᱚᱴᱷᱚᱱ ᱦᱚᱸ ᱱᱚᱣᱟ ᱨᱮᱱᱟᱜ ᱵᱤᱨᱳᱫᱷ ᱨᱮ ᱵᱟᱠᱚ ᱯᱷᱮᱰ ᱞᱮᱱᱟ, ᱱᱚᱣᱟ ᱵᱟᱧᱪᱟᱣ ᱞᱟᱹᱜᱤᱫ ᱵᱟᱠᱚ ᱯᱷᱮᱰ ᱞᱮᱱᱟ, ᱱᱚᱣᱟ ᱵᱤᱨᱳᱫᱷ ᱞᱟᱹᱜᱤᱫ ᱛᱮ ᱚᱠᱚᱭᱴᱟᱜ ᱵᱷᱤᱰᱤᱭᱳ ᱯᱚᱨᱡᱚᱱᱛᱚ ᱵᱟᱠᱚ ᱵᱮᱱᱟᱣ ᱞᱮᱫᱟ᱾ ᱛᱚ ᱚᱠᱟ ᱞᱮᱠᱟ ᱥᱟᱶᱛᱟ ᱥᱚᱢᱟᱡᱽ ᱵᱟᱧᱪᱟᱣ ᱞᱟᱹᱜᱤᱫ ᱠᱚ ᱠᱟᱹᱢᱤ ᱠᱟᱱᱟ? ᱫᱩᱠ ᱨᱮᱱᱟᱜ ᱠᱟᱛᱷᱟ ᱱᱚᱣᱟ ᱠᱟᱱᱟ, ᱤᱧ ᱵᱤᱪᱟᱹᱨ ᱜᱚᱴᱟ ᱫᱤᱥᱚᱢ ᱨᱮᱱ ᱦᱚᱲ ᱛᱮᱦᱮᱧ ᱞᱟᱹᱭ ᱠᱟᱛᱮᱧ ᱟᱸᱡᱚᱢ ᱠᱚ ᱠᱟᱱᱟ, ᱠᱩᱥᱤ ᱨᱮᱱᱟᱜ ᱠᱟᱛᱷᱟ ᱞᱟᱹᱭ ᱠᱟᱛᱮ ᱟᱸᱡᱚᱢ ᱠᱚᱣᱟ, ᱟᱹᱫᱤᱵᱟᱹᱥᱤ ᱥᱮᱸᱜᱮᱞ ᱮᱵᱷᱮᱱ ᱡᱟᱦᱟᱸ ᱠᱚ ᱠᱟᱹᱢᱤ ᱠᱟᱫᱟ, ᱚᱱᱟ ᱫᱚ ᱠᱩᱥᱤ ᱠᱟᱱᱟ, ᱜᱚᱴᱟ ᱫᱤᱥᱚᱢ ᱨᱮᱱ ᱦᱚᱲ ᱛᱮ ᱱᱩᱠᱩ ᱥᱟᱨᱦᱟᱣ ᱠᱚ ᱫᱚᱨᱠᱟᱨ ᱠᱟᱱᱟ, ᱱᱚᱝᱠᱟ ᱜᱮ ᱱᱩᱠᱩ ᱢᱚᱱᱳᱵᱚᱞ ᱮᱢᱟ ᱠᱚ ᱫᱚᱨᱠᱟᱨ ᱠᱟᱱᱟ, ᱛᱟᱠᱤ ᱟᱨᱦᱚᱸ ᱥᱟᱶᱛᱟ ᱥᱚᱢᱟᱡᱽ ᱪᱮᱛᱟᱱ ᱨᱮ ᱚᱱᱠᱟ ᱜᱟᱞᱟᱛ ᱡᱩᱫᱤ ᱦᱩᱭᱩᱜ ᱠᱷᱟᱡ ᱫᱚ ᱱᱚᱣᱟ ᱟᱨᱦᱚᱸ ᱨᱳᱠᱛᱷᱟᱢ ᱦᱩᱭᱩᱜ ᱢᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱵᱟᱧᱪᱟᱣ ᱢᱮᱱᱛᱮ ᱟᱭᱢᱟ ᱠᱚ ᱠᱟᱹᱢᱤ ᱠᱟᱱᱟ ᱥᱚᱝᱜᱚᱴᱷᱚᱱ᱾ ᱛᱚ ᱛᱤᱦᱤᱧ ᱱᱩᱱᱟᱹᱜ ᱜᱟᱞᱟᱛ ᱡᱩᱫᱤ ᱦᱩᱭᱩᱜ ᱠᱟᱱᱟ, ᱱᱚᱣᱟ ᱞᱟᱹᱜᱤᱫ ᱛᱮ ᱚᱠᱚᱭᱴᱟᱜ ᱥᱚᱝᱜᱚᱴᱷᱚᱱ ᱦᱚᱸ ᱛᱤᱦᱤᱧ ᱚᱸᱰᱮ ᱢᱟᱞᱫᱟ ᱡᱟᱢ ᱨᱮ ᱛᱤᱦᱤᱧ ᱡᱟᱢᱤᱱ ᱥᱛᱚᱨ ᱢᱟ ᱵᱤᱨᱳᱫᱷ ᱨᱮ ᱱᱚᱰᱮ ᱢᱟ ᱵᱟᱠᱚ ᱦᱮᱡ ᱞᱮᱱ, ᱢᱮᱱᱠᱷᱟᱱ ᱪᱮᱱᱮᱞ ᱦᱚᱛᱮᱡ ᱛᱮᱦᱚᱸ ᱛᱤᱦᱤᱧ ᱵᱤᱨᱳᱫᱷ ᱨᱮ ᱵᱟᱠᱚ ᱛᱤᱸᱜᱩ ᱞᱮᱱᱟ ᱡᱮ RSS ᱜᱟᱞᱟᱛ ᱠᱚ ᱠᱟᱹᱢᱤ ᱠᱟᱫᱟ, ᱱᱚᱝᱠᱟ ᱫᱚ ᱵᱟᱝ ᱦᱩᱭᱩᱜ ᱫᱚᱨᱠᱟᱨ ᱠᱟᱱᱟ, ᱵᱟᱵᱲᱮ ᱦᱚᱛᱮᱡ ᱛᱮ ᱟᱵᱚᱣᱟᱜ ᱵᱟᱯᱞᱟ ᱵᱟᱝ ᱠᱟᱱᱟ, ᱟᱵᱚᱣᱟᱜ ᱥᱟᱶᱛᱟ ᱥᱚᱢᱟᱡᱽ ᱨᱮᱫᱚ ᱡᱚᱛᱚ ᱜᱮ ᱡᱩᱫᱟᱹ ᱜᱮ ᱛᱟᱵᱚᱣᱟ᱾ ᱢᱮᱱᱠᱷᱟᱱ ᱮᱴᱟᱝ ᱮᱴᱟᱝ ᱥᱚᱝᱜᱚᱴᱷᱚᱱ ᱡᱟᱦᱟᱸ ᱢᱮᱱᱟᱜ ᱠᱚ, ᱥᱟᱶᱛᱟ ᱥᱚᱢᱟᱡᱽ ᱵᱟᱧᱪᱟᱣ ᱤᱭᱟᱹ, ᱞᱟᱠᱪᱟᱨ ᱤᱭᱟᱹ, ᱟᱭᱢᱟ ᱨᱚᱠᱚᱢ ᱠᱚ ᱞᱟᱹᱭᱮᱫ ᱠᱟᱱᱟ᱾ ᱱᱚᱣᱟ ᱞᱟᱹᱜᱤᱫ ᱛᱮ ᱵᱟᱝ ᱫᱚ ᱯᱷᱩᱴᱮᱡᱽ ᱠᱚ ᱩᱫᱩᱜ ᱞᱮ, ᱵᱟᱝ ᱫᱚ ᱵᱷᱤᱰᱤᱭᱳ ᱠᱚ ᱩᱫᱩᱜ ᱞᱮ, ᱵᱟᱝ ᱫᱚ ᱵᱤᱪᱟᱹᱨ ᱠᱚ ᱫᱚᱦᱚ ᱞᱮ, ᱵᱟᱝ ᱫᱚ ᱱᱚᱣᱟ ᱞᱟᱹᱜᱤᱫ ᱛᱮ ᱨᱮᱞᱤ ᱢᱤᱴᱤᱝ ᱠᱚ ᱩᱰᱩᱠ ᱞᱮ, ᱵᱟᱝ ᱫᱚ ᱱᱚᱣᱟ ᱞᱟᱹᱜᱤᱫ ᱛᱮ ᱟᱱᱫᱳᱞᱚᱱ ᱯᱨᱚᱫᱚᱨᱥᱚᱱ ᱠᱚ ᱩᱰᱩᱠ ᱞᱮ, ᱚᱠᱟᱴᱟᱜ ᱜᱮ ᱵᱟᱝ᱾ ᱛᱚ ᱮᱱᱮᱠᱷᱟᱱ ᱫᱚ ᱚᱠᱟ ᱞᱮᱠᱟ ᱠᱚ ᱵᱤᱪᱟᱹᱨᱚᱜ ᱠᱟᱱᱟ ᱛᱚᱵᱮ, ᱟᱨ ᱪᱮᱫ ᱵᱚᱱ ᱵᱤᱪᱟᱹᱨ ᱠᱮᱭᱟ? ᱛᱚ ᱚᱱᱟᱛᱤᱧ ᱢᱮᱱ ᱠᱮᱭᱟ ᱡᱮ ᱡᱟᱦᱟᱸ ᱛᱤᱱᱟᱹᱜ ᱜᱮ ᱢᱮᱱᱟᱜ ᱯᱮᱭᱟ ᱜᱚᱢᱠᱮ ᱠᱚ, ᱯᱩᱨᱟᱹ ᱵᱷᱟᱨᱚᱛ ᱫᱤᱥᱚᱢ ᱨᱮ ᱟᱹᱫᱤᱵᱟᱹᱥᱤ ᱥᱚᱢᱟᱡᱽ ᱵᱟᱧᱪᱟᱣ ᱨᱮᱱᱟᱜ ᱡᱩᱫᱤ ᱠᱟᱹᱢᱤ ᱦᱚᱨᱟ ᱨᱮᱯᱮ ᱞᱟᱜᱟᱣ ᱠᱟᱱᱟ, ᱠᱟᱹᱢᱤ ᱠᱟᱱᱟ ᱯᱮ, ᱛᱚ ᱛᱤᱦᱤᱧ ᱵᱩᱜᱤ ᱟᱨ ᱵᱟᱹᱲᱤᱡ ᱫᱚ ᱱᱚᱣᱟ ᱫᱤᱥᱚᱢ ᱨᱮᱱᱟᱜ ᱵᱤᱪᱟᱹᱨ ᱛᱟᱵᱚ ᱯᱮ᱾ ᱡᱩᱫᱤ ᱥᱟᱱᱟᱢ ᱦᱚᱲ ᱛᱮᱵᱚᱱ ᱵᱤᱪᱟᱹᱨ ᱞᱮᱠᱷᱟᱡ, ᱛᱚ ᱛᱤᱦᱤᱧ ᱮᱴᱟᱝ ᱠᱚ ᱪᱷᱟᱹᱛᱤᱠ ᱠᱚ ᱱᱚᱝᱠᱟ ᱡᱩᱫᱤ ᱜᱟᱞᱟᱛ ᱠᱚ ᱠᱟᱹᱢᱤᱭᱟ ᱟᱵᱚ ᱡᱟᱹᱛᱤ ᱪᱮᱛᱟᱱ ᱨᱮ, ᱮᱸᱰᱮᱠᱷᱟᱱ ᱫᱚ ᱥᱟᱱᱟᱢ ᱦᱚᱲ ᱱᱩᱠᱩ ᱠᱚ ᱵᱚᱛᱚᱨ ᱪᱟᱵᱟᱜᱼᱟ ᱡᱮ ᱥᱟᱱᱟᱢ ᱦᱚᱲ ᱠᱚ ᱮᱠᱛᱟᱜ ᱠᱟᱱᱟ, ᱥᱟᱱᱟᱢ ᱦᱚᱲ ᱠᱚ ᱵᱤᱨᱳᱫᱷ ᱟᱵᱚ ᱠᱟᱱᱟ᱾ ᱛᱚ ᱮᱸᱰᱮᱠᱷᱟᱱ ᱟᱹᱫᱤᱵᱟᱹᱥᱤ ᱪᱮᱛᱟᱱ ᱨᱮ ᱡᱟᱦᱟᱱᱟᱜ ᱜᱟᱞᱟᱛ, ᱡᱟᱦᱟᱱᱟᱜ ᱱᱚᱝᱠᱟᱱᱟᱜ ᱰᱤᱥᱤᱡᱚᱱ ᱠᱚ ᱦᱟᱛᱟᱣᱟ, ᱱᱚᱣᱟ ᱞᱟᱹᱜᱤᱫ ᱛᱮ ᱯᱩᱨᱟᱹ ᱵᱤᱨᱳᱫᱷ ᱨᱮ ᱥᱟᱱᱟᱢ ᱦᱚᱲ ᱠᱚ ᱯᱷᱮᱰ ᱪᱟᱵᱟᱭᱮᱱᱟ ᱟᱹᱫᱤᱵᱟᱹᱥᱤ᱾ ᱛᱚ ᱱᱚᱣᱟ ᱞᱟᱹᱜᱤᱫ ᱛᱮ ᱡᱟᱦᱟᱱᱟᱜ ᱵᱟᱹᱲᱤᱡ ᱠᱚ ᱨᱤᱠᱟᱹᱭᱟ, ᱱᱚᱣᱟ ᱠᱚᱦᱚᱸ ᱥᱟᱱᱟᱢ ᱛᱤᱦᱤᱧ ᱟᱠᱚ ᱵᱚᱛᱚᱨ ᱦᱩᱭ ᱠᱚᱣᱟ, ᱰᱤᱥᱤᱡᱚᱱ ᱦᱟᱛᱟᱣ ᱦᱩᱭ ᱠᱚᱣᱟ, ᱟᱨ ᱵᱟᱹᱲᱤᱡ ᱟᱹᱫᱤᱵᱟᱹᱥᱤ ᱪᱮᱛᱟᱱ ᱨᱮ ᱡᱟᱦᱟᱱᱟᱜ ᱱᱚᱝᱠᱟᱱᱟᱜ ᱵᱟᱝ ᱠᱚ ᱠᱟᱹᱢᱤ ᱞᱟᱹᱜᱤᱫᱚᱜᱼᱟ᱾ ᱛᱚ ᱚᱱᱟ ᱢᱮᱱᱛᱮ ᱤᱧ ᱢᱟᱧ ᱢᱮᱱ ᱠᱮᱫᱟ ᱡᱮ ᱡᱟᱦᱟᱸᱭ ᱵᱩᱜᱤ ᱠᱚ ᱠᱟᱹᱢᱤᱭᱟ, ᱱᱩᱠᱩ ᱵᱚᱱ ᱥᱟᱨᱦᱟᱣ ᱠᱚᱣᱟ, ᱢᱚᱱᱳᱵᱚᱞ ᱵᱚᱱ ᱵᱟᱲᱦᱟᱣ ᱛᱟᱠᱚᱣᱟ, ᱩᱛᱥᱟᱦᱚ ᱠᱚᱣᱟ ᱵᱚᱱ, ᱛᱟᱠᱤ ᱟᱨᱦᱚᱸ ᱱᱚᱣᱟ ᱥᱚᱢᱟᱡᱽ ᱚᱛᱤ ᱩᱛᱛᱷᱟᱱ ᱞᱟᱹᱜᱤᱫ ᱛᱮ ᱵᱮᱥ ᱠᱚ ᱠᱟᱹᱢᱤᱭ ᱢᱟ᱾ ᱟᱨ ᱡᱟᱦᱟᱸᱭ ᱵᱟᱹᱲᱤᱡ ᱠᱚ ᱠᱟᱹᱢᱤ ᱠᱟᱱᱟ, ᱯᱩᱨᱟᱹ ᱫᱤᱥᱚᱢ ᱨᱮᱱ ᱦᱚᱲ ᱛᱮ, ᱡᱚᱛᱚ ᱵᱤᱪᱟᱹᱨ ᱛᱮ, ᱪᱮᱱᱮᱞ ᱛᱮ, ᱜᱟᱞᱢᱟᱨᱟᱣ ᱛᱮ, ᱟᱱᱫᱳᱞᱚᱱ ᱛᱮ, ᱯᱨᱚᱫᱚᱨᱥᱚᱱ ᱛᱮ ᱵᱟᱹᱲᱤᱡ ᱡᱟᱦᱟᱸᱭ ᱠᱚ ᱠᱟᱹᱢᱤ ᱠᱟᱱ ᱠᱷᱟᱱ, ᱡᱚᱛᱚ ᱦᱚᱲ ᱩᱱᱠᱩᱣᱟᱜ ᱠᱷᱤᱞᱟᱯ ᱨᱮᱵᱚᱱ ᱯᱷᱮᱰ ᱪᱟᱵᱟᱜᱼᱟ᱾ ᱮᱸᱰᱮᱠᱷᱟᱱ ᱟᱵᱚ ᱦᱚᱸ ᱢᱤᱫᱴᱮᱱ ᱮᱴᱟᱝ ᱡᱟᱹᱛᱤ ᱞᱮᱠᱟ ᱤᱭᱩᱱᱤᱴ ᱵᱮᱱᱟᱜ ᱛᱟᱵᱚᱣᱟ, ᱮᱠᱛᱟ ᱵᱮᱱᱟᱜ ᱛᱟᱵᱚᱣᱟ, ᱟᱨ ᱠᱚ ᱧᱮᱞ ᱠᱚᱣᱟ ᱜᱚᱴᱟ ᱫᱤᱥᱚᱢ ᱨᱮᱱ ᱦᱚᱲ, ᱵᱟᱝᱢᱟ ᱱᱤᱛᱚᱝ ᱫᱚ ᱟᱹᱫᱤᱵᱟᱹᱥᱤ ᱠᱚ ᱪᱟᱦᱮ ᱨᱳᱰ ᱛᱮ, ᱪᱟᱦᱮ ᱪᱮᱱᱮᱞ ᱛᱮ, ᱪᱟᱦᱮ ᱵᱤᱪᱟᱹᱨ ᱛᱮ, ᱪᱟᱦᱮ ᱯᱨᱚᱫᱚᱨᱥᱚᱱ ᱛᱮ, ᱡᱚᱛᱚ ᱛᱮ ᱱᱤᱛᱚᱝ ᱫᱚᱠᱚ ᱠᱮᱴᱮᱡ ᱪᱟᱵᱟᱭᱮᱱᱟ ᱠᱚ, ᱞᱟᱦᱟ ᱪᱟᱵᱟᱜ ᱠᱟᱱᱟ ᱠᱚ᱾ ᱛᱚ ᱮᱴᱟᱝ ᱠᱚ ᱞᱮᱠᱟ ᱟᱵᱚ ᱦᱚᱸ ᱢᱟᱱ ᱥᱟᱨᱦᱟᱣ ᱵᱚᱱ ᱧᱟᱢᱟ, ᱢᱟᱱ ᱥᱚᱱᱢᱟᱱ ᱵᱚᱱ ᱧᱟᱢᱟ, ᱟᱨ ᱮᱴᱟᱝ ᱠᱚ ᱞᱮᱠᱟ ᱟᱵᱚ ᱦᱚᱸᱠᱚ ᱢᱟᱱᱟᱣ ᱵᱚᱣᱟ᱾ ᱟᱨ ᱡᱩᱫᱤ ᱱᱚᱣᱟ ᱠᱚ ᱡᱩᱫᱤ ᱵᱟᱵᱚᱱ ᱧᱮᱞ ᱴᱷᱤᱠᱟ, ᱛᱚᱵᱮ ᱛᱚ ᱥᱚᱢᱟᱡᱽ ᱵᱟᱧᱪᱟᱣ, ᱥᱚᱢᱟᱡᱽ ᱵᱟᱧᱪᱟᱣ, ᱟᱨ ᱱᱚᱛᱮ ᱫᱚ ᱮᱴᱟᱜ ᱠᱚ ᱠᱚ ᱦᱟᱢᱮᱴ ᱤᱫᱤᱭᱮᱫ ᱠᱟᱱᱟ, ᱮᱴᱟᱜ ᱥᱮᱫ, ᱮᱴᱟᱜ ᱰᱟᱦᱟᱨ ᱛᱮᱠᱚ ᱢᱚᱦᱰᱟᱭᱮᱫ ᱠᱟᱱᱟ, ᱚᱸᱰᱮ ᱫᱚ ᱵᱟᱢ ᱵᱟᱧᱪᱟᱣᱮᱫ ᱠᱟᱱᱟ᱾ ᱛᱚ ᱮᱸᱰᱮᱠᱷᱟᱱ ᱪᱮᱫ ᱵᱚᱱ ᱵᱤᱪᱟᱹᱨᱚᱜ ᱠᱟᱱᱟ? ᱟᱨ ᱪᱮᱫ ᱞᱮᱠᱟ ᱥᱚᱢᱟᱡᱽ ᱵᱟᱧᱪᱟᱣ, ᱥᱚᱢᱟᱡᱽ ᱵᱟᱧᱪᱟᱣ ᱫᱚᱵᱚᱱ ᱢᱮᱱᱟ ᱢᱮᱱᱛᱮ ᱤᱧ ᱫᱚ 100ᱴᱤ ᱥᱚᱝᱜᱚᱴᱷᱚᱱ ᱢᱮᱱᱟᱜ ᱞᱮᱭᱟ ᱡᱮ ᱥᱚᱢᱟᱡᱽ ᱞᱮ ᱵᱟᱧᱪᱟᱣᱮᱫ ᱠᱟᱱᱟ᱾ ᱛᱚ ᱥᱚᱢᱟᱡᱽ ᱛᱤᱨᱮ ᱜᱩᱡᱩᱜ ᱠᱟᱱᱟ, ᱚᱸᱰᱮ ᱡᱩᱫᱤ ᱵᱟᱢ ᱵᱟᱧᱪᱟᱣᱟ, ᱛᱚᱵᱮ ᱫᱚ ᱚᱠᱟ ᱴᱷᱮᱡ ᱟᱫᱚ ᱥᱚᱢᱟᱡᱽ ᱵᱟᱧᱪᱟᱣ ᱨᱮᱱᱟᱜ ᱵᱤᱪᱟᱹᱨ ᱫᱚ ᱦᱩᱭᱩᱜ ᱠᱟᱱᱟ? ᱚᱱᱟ ᱢᱮᱱᱛᱮ ᱱᱩᱠᱩ ᱡᱟᱦᱟᱸᱭ ᱢᱟᱞᱫᱟ ᱡᱳᱱ ᱨᱮ ᱡᱮ ᱛᱤᱦᱤᱧ ᱱᱚᱣᱟ ᱢᱤᱫᱴᱮᱱ ᱫᱤᱠᱩ ᱞᱮᱠᱟᱛᱮ ᱡᱟᱦᱟᱸ ᱠᱚ ᱪᱟᱞᱟᱣ ᱮᱱᱟ, ᱚᱸᱰᱮ ᱠᱷᱚᱡ ᱛᱤᱦᱤᱧ ᱠᱚ ᱫᱟᱞ ᱯᱟᱹᱥᱤᱨ ᱠᱮᱫ ᱠᱚᱣᱟ, ᱱᱚᱣᱟ ᱞᱟᱹᱜᱤᱫ ᱛᱮ ᱟᱹᱰᱤ ᱵᱮᱥ ᱠᱚ ᱠᱟᱹᱢᱤ ᱠᱟᱫᱟ᱾ ᱟᱨ ᱮᱴᱟᱜ ᱠᱚ ᱛᱤᱦᱤᱧ ᱥᱚᱢᱟᱡᱽ ᱪᱮᱛᱟᱱ ᱨᱮ ᱫᱟᱭᱟ ᱫᱩᱞᱟᱹᱲ ᱢᱮᱱᱟᱜᱼᱟ, ᱛᱚ ᱮᱸᱰᱮᱠᱷᱟᱱ ᱱᱚᱝᱠᱟᱱᱟᱜ ᱡᱟᱦᱟᱸ ᱨᱮᱜᱮ ᱜᱷᱚᱴᱚᱱᱟ ᱜᱷᱟᱴᱟᱜ ᱠᱟᱱᱟ, ᱥᱟᱱᱟᱢ ᱥᱚᱝᱜᱚᱴᱷᱚᱱ ᱵᱚᱱ ᱫᱚᱱ ᱯᱷᱮᱰ ᱪᱟᱵᱟᱜ ᱢᱟ᱾ ᱢᱩᱪᱟᱹᱫ ᱨᱮ ᱱᱤᱭᱟᱹ ᱠᱟᱛᱷᱟᱧ ᱢᱮᱱ ᱠᱮᱭᱟ, ᱵᱟᱯᱞᱟ ᱨᱮᱱᱟᱜ ᱱᱤᱭᱚᱢ ᱢᱮᱱᱟᱜᱼᱟ, ᱠᱟᱱᱭᱟᱫᱟᱱ ᱟᱫᱷᱟᱨ ᱛᱮ, ᱥᱚᱨᱠᱟᱨ ᱟᱫᱷᱟᱨ ᱛᱮ ᱦᱩᱭᱩᱜ ᱜᱮᱭᱟ᱾ ᱱᱚᱣᱟ ᱫᱚ ᱟᱯᱞᱤᱠᱮᱥᱚᱱ ᱯᱮᱨᱮᱡ ᱢᱮ, ᱟᱨ ᱱᱚᱣᱟ ᱫᱚ ᱠᱩᱲᱤ ᱜᱤᱫᱽᱨᱟᱹ ᱠᱚ ᱥᱚᱨᱠᱟᱨ ᱯᱟᱦᱴᱟ ᱠᱷᱚᱱ ᱯᱚᱭᱥᱟ ᱠᱚ ᱧᱟᱢᱟ᱾ ᱱᱚᱣᱟ ᱫᱚ ᱡᱟᱦᱟᱸ ᱛᱤᱱᱟᱹᱜ ᱜᱮ 20,000, 40,000, 50,000 ᱱᱚᱝᱠᱟ ᱢᱮᱱᱟᱜᱼᱟ ᱢᱤᱫᱴᱮᱱ ᱚᱛᱷᱚᱨᱤᱴᱤ᱾ ᱱᱚᱣᱟ ᱫᱚ ᱵᱟᱯᱞᱟ ᱞᱮ ᱜᱮ ᱦᱩᱭ ᱞᱮᱱᱠᱷᱟᱡ ᱠᱩᱲᱤ ᱜᱤᱫᱽᱨᱟᱹ, ᱟᱨ ᱟᱯᱞᱤᱠᱮᱥᱚᱱ ᱮᱢ ᱯᱮᱨᱮᱡ ᱞᱮᱠᱷᱟᱡ, ᱯᱷᱚᱨᱢ ᱮᱢ ᱯᱮᱨᱮᱡ ᱞᱮᱠᱷᱟᱡ, ᱠᱟᱱᱭᱟᱫᱟᱱ ᱦᱚᱛᱮᱡ ᱛᱮ ᱟᱢ ᱩᱱᱤ ᱠᱩᱲᱤ ᱜᱤᱫᱽᱨᱟᱹᱣᱟᱜ ᱥᱚᱨᱠᱟᱨ ᱡᱟᱦᱟᱸ ᱜᱮ ᱜᱷᱟᱲᱟ ᱠᱟᱸᱰᱟ ᱞᱟᱜᱟᱜᱼᱟ, ᱪᱮᱫ ᱞᱟᱜᱟᱜᱼᱟ ᱵᱟᱯᱞᱟ ᱨᱮ, ᱱᱚᱣᱟ ᱥᱟᱢᱟᱱ ᱧᱟᱢᱚᱜᱼᱟ᱾ ᱢᱮᱱᱠᱷᱟᱱ ᱱᱚᱝᱠᱟᱱᱟᱜ ᱫᱚ ᱵᱟᱝ ᱠᱟᱱᱟ ᱡᱮ ᱦᱤᱱᱫᱩ ᱦᱚᱛᱮᱡ ᱛᱮ, ᱵᱟᱵᱲᱮ ᱦᱚᱛᱮᱡ ᱛᱮ ᱛᱮᱦᱮᱧ ᱠᱳᱨᱴ ᱨᱮ ᱪᱟᱞᱟᱣ ᱠᱟᱛᱮ ᱛᱮᱦᱮᱧ ᱵᱟᱯᱞᱟ ᱦᱩᱭᱩᱜᱼᱟ, ᱱᱚᱣᱟ ᱫᱚ ᱱᱤᱭᱚᱢ ᱫᱚ ᱵᱟᱝ ᱠᱟᱱᱟ᱾ ᱱᱚᱣᱟ ᱫᱚ ᱟᱯᱞᱤᱠᱮᱥᱚᱱ ᱨᱮᱜᱮ ᱯᱟᱹᱛᱤ ᱟᱨ ᱯᱟᱹᱛᱱᱤ ᱠᱚ ᱚᱞ ᱠᱤᱱᱟ, ᱵᱟᱞᱟᱭᱟ ᱥᱟᱠᱟᱭᱟ ᱠᱚ ᱚᱞ ᱠᱚᱣᱟ, ᱚᱠᱚᱭ ᱨᱮᱱ ᱠᱚᱲᱟ ᱠᱟᱱᱟᱭ, ᱚᱠᱚᱭ ᱨᱮᱱ ᱠᱩᱲᱤ ᱠᱟᱱᱟᱭ᱾ ᱚᱱᱟᱨᱮ ᱥᱟᱹᱠᱷᱤ ᱠᱚ ᱛᱟᱦᱮᱱᱟ, ᱚᱱᱟᱨᱮ ᱜᱟᱣᱟᱭ ᱠᱚ ᱛᱟᱦᱮᱱᱟ, ᱟᱨ ᱚᱱᱟ ᱟᱫᱷᱟᱨ ᱛᱮ ᱛᱤᱦᱤᱧ ᱥᱚᱨᱠᱟᱨ ᱠᱟᱱᱭᱟᱫᱟᱱ ᱯᱚᱭᱥᱟᱭ ᱮᱢᱟ ᱠᱚᱣᱟ ᱥᱮ ᱠᱟᱱᱭᱟᱫᱟᱱ ᱥᱟᱢᱟᱱᱮ ᱮᱢᱟ ᱠᱚᱣᱟ᱾ ᱢᱮᱱᱠᱷᱟᱱ ᱢᱚᱱᱰᱚᱯ ᱵᱮᱱᱟᱣ ᱠᱟᱛᱮ ᱵᱟᱯᱞᱟ ᱱᱚᱝᱠᱟ ᱫᱚ ᱵᱟᱝ ᱠᱟᱱᱟ ᱱᱤᱭᱚᱢ ᱫᱚ, ᱚᱠᱚᱭ ᱵᱟᱭ ᱵᱟᱰᱟᱭᱟ? ᱡᱚᱛᱚ ᱦᱚᱲ ᱵᱚᱱ ᱵᱟᱰᱟᱭ ᱜᱮᱭᱟ᱾ ᱛᱚ ᱚᱱᱟ ᱢᱮᱱᱛᱮ ᱡᱮ ᱥᱚᱨᱠᱟᱨ ᱯᱟᱦᱴᱟ ᱠᱷᱚᱱ ᱤᱧ ᱫᱚ ᱵᱟᱹᱧ ᱵᱤᱨᱳᱫᱷᱟᱜ ᱠᱟᱱᱟ ᱠᱟᱱᱭᱟᱫᱟᱱ ᱟᱞᱚ ᱠᱚ ᱧᱟᱢ ᱢᱟ, ᱠᱟᱱᱭᱟᱫᱟᱱ ᱠᱚ ᱧᱟᱢ ᱢᱟ, ᱞᱮᱠᱤᱱ ᱢᱚᱱᱰᱚᱯ ᱦᱚᱛᱮᱡ ᱛᱮ ᱵᱟᱯᱞᱟ ᱵᱟᱝ ᱦᱩᱭᱩᱜ ᱢᱟ᱾ ᱠᱟᱜᱚᱡᱽ ᱠᱚᱞᱚᱢ ᱨᱮ ᱯᱟᱹᱛᱤ ᱯᱟᱹᱛᱱᱤ ᱡᱩᱫᱤ ᱠᱤᱱ ᱵᱮᱱᱟᱣ ᱮᱱᱟ, ᱢᱟᱰᱣᱟ ᱦᱚᱛᱮᱡ ᱛᱮ ᱵᱟᱯᱞᱟ ᱫᱚ ᱦᱩᱭᱩᱜ ᱢᱟ᱾ ᱟᱫᱚ ᱚᱱᱟ ᱢᱮᱱᱛᱮ ᱠᱳᱨᱴ ᱨᱮᱱᱟᱜ ᱦᱚᱸ ᱱᱤᱭᱚᱢ ᱢᱮᱱᱟᱜᱼᱟ᱾ ᱟᱫᱚ ᱱᱚᱣᱟ ᱟᱫᱷᱟᱨ ᱛᱮ ᱛᱤᱦᱤᱧ ᱯᱚᱭᱥᱟ ᱦᱚᱸᱠᱚ ᱧᱟᱢ ᱢᱟ, ᱠᱟᱱᱭᱟᱫᱟᱱ ᱦᱚᱸᱠᱚ ᱧᱟᱢ ᱢᱟ, ᱢᱮᱱᱠᱷᱟᱱ RSS ᱛᱮ ᱫᱤᱠᱩ ᱦᱚᱛᱮᱡ ᱞᱮᱠᱟᱛᱮ ᱵᱟᱯᱞᱟ ᱫᱚ ᱵᱟᱝ ᱦᱩᱭᱩᱜ ᱢᱟ, ᱚᱱᱟ ᱫᱚ ᱢᱟᱰᱣᱟ ᱞᱟᱛᱟᱨ ᱨᱮᱜᱮ ᱦᱩᱭᱩᱜ ᱢᱟ᱾ ᱦᱟᱸᱰᱮ ᱫᱚ ᱠᱟᱜᱚᱡᱽ ᱯᱚᱛᱨᱚ ᱨᱮ ᱠᱳᱨᱴ ᱫᱚ ᱵᱟᱯᱞᱟ ᱦᱩᱭᱩᱜ ᱢᱟ, ᱟᱨ ᱚᱱᱟ ᱵᱟᱯᱞᱟ ᱦᱚᱛᱮᱡ ᱛᱮ ᱠᱳᱨᱴ ᱨᱮᱫᱚ ᱠᱟᱜᱚᱡᱽ ᱛᱮ ᱵᱟᱯᱞᱟ ᱦᱩᱭ ᱠᱟᱛᱮ ᱥᱚᱨᱠᱟᱨᱟᱜ ᱡᱟᱦᱟᱸ ᱜᱮ ᱞᱟᱵᱷ ᱢᱮᱱᱟᱜ ᱠᱩᱲᱤ ᱜᱤᱫᱽᱨᱟᱹ ᱠᱚ ᱧᱟᱢ ᱦᱚᱪᱚᱣᱟᱱ ᱢᱟ᱾ ᱟᱨ ᱡᱩᱫᱤ ᱚᱸᱰᱮ ᱠᱚ ᱵᱟᱯᱞᱟ ᱠᱚᱣᱟ, ᱛᱚ ᱱᱚᱣᱟ ᱫᱚ ᱜᱚᱴᱟ ᱫᱤᱥᱚᱢ ᱨᱮ ᱥᱟᱶᱛᱟ ᱥᱚᱢᱟᱡᱽ ᱛᱮᱵᱚᱱ ᱵᱤᱨᱳᱫᱟ᱾ ᱛᱮᱦᱮᱧ ᱢᱟᱞᱫᱟ ᱨᱮᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮ ᱡᱮᱞᱮᱠᱟ ᱞᱤᱰᱟᱨ ᱠᱚ ᱵᱤᱨᱳᱫ ᱠᱟᱫᱟ, ᱟᱹᱰᱤ ᱵᱮᱥ ᱠᱚ ᱠᱟᱹᱢᱤ ᱠᱟᱫᱟ᱾ ᱜᱚᱴᱟ ᱫᱤᱥᱚᱢ ᱨᱮᱱ ᱦᱚᱲ ᱛᱮᱦᱮᱧ ᱞᱟᱹᱭ ᱠᱟᱛᱮᱧ ᱟᱸᱡᱚᱢᱟᱜ ᱵᱚᱱ ᱵᱟᱯᱞᱟ ᱨᱮᱱᱟᱜ ᱠᱟᱛᱷᱟ, ᱠᱟᱱᱭᱟᱫᱟᱱ ᱨᱮᱱᱟᱜ ᱠᱟᱛᱷᱟ᱾ ᱱᱤᱭᱟᱹ ᱠᱚ ᱢᱮᱱ ᱠᱟᱛᱮ ᱛᱮᱦᱮᱧᱟᱜ ᱴᱚᱯᱤᱠ ᱤᱧ ᱱᱚᱰᱮᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾